ᱤᱧ ᱟᱭᱳ ᱥᱟᱶ 2007 ᱨᱮ, 2007 ᱨᱮ, 2007 ᱨᱮ ᱤᱧ ᱟᱭᱳ ᱠᱚ ᱜᱚᱡ ᱠᱮᱫᱮᱭᱟ ᱱᱚᱰᱮ, ᱱᱩᱠᱩ ᱵᱟᱡᱟᱨ ᱦᱚᱲ, ᱱᱩᱠᱩ᱾ ᱱᱤᱛᱚᱜ ᱫᱷᱟᱹᱨᱤᱡ ᱚᱱᱟ ᱠᱮᱥ ᱯᱮᱱᱰᱤᱝ ᱜᱮ ᱱᱚᱣᱟ ᱛᱷᱟᱱᱟ ᱨᱮᱜᱮ, ᱫᱚᱞᱢᱩᱜᱚᱲ ᱛᱷᱟᱱᱟ ᱨᱮ᱾ ᱤᱧ ᱠᱷᱩᱫ ᱤᱧ ᱞᱟᱹᱭᱟ, ᱱᱚᱜᱼᱚᱭ ᱥᱚᱠᱚᱞ ᱤᱧᱟᱹᱜ ᱱᱚᱣᱟ ᱛᱷᱟᱱᱟ ᱨᱮ ᱤᱧᱟᱹᱜ ᱱᱤᱛᱚᱜ ᱫᱷᱟᱹᱨᱤᱡ ᱛᱮ ᱚᱱᱟ ᱨᱮᱱᱟᱜ ᱠᱳᱱᱳ ᱤᱭᱟᱹ ᱜᱮ ᱵᱟᱝ ᱚᱰᱚᱠ ᱠᱟᱱᱟ᱾ ᱱᱚᱣᱟ ᱢᱟ ᱱᱤᱛᱚᱜ ᱟᱵᱚ ᱥᱟᱢᱟᱝ ᱨᱮ ᱟᱨᱚ ᱟᱹᱛᱩ ᱦᱚᱲ ᱢᱮᱱᱟᱜ ᱠᱚᱣᱟ, ᱵᱷᱟᱭᱨᱚᱥᱚᱞ ᱨᱤᱱ, ᱵᱷᱟᱭᱨᱚᱯᱩᱨ ᱨᱤᱱ᱾ ᱟᱫᱚ ᱱᱩᱠᱩ ᱴᱷᱮᱱ ᱦᱚᱸ ᱵᱟᱲᱟᱭ ᱨᱮᱱᱟᱜ ᱵᱚ ᱪᱮᱥᱴᱟᱭᱟ ᱡᱮ ᱵᱟᱝᱟ ᱮᱠᱪᱩᱭᱮᱞᱤ ᱢᱟᱢᱞᱟ ᱪᱮᱫ ᱠᱟᱱᱟ ᱟᱨ ᱱᱚᱣᱟ ᱪᱮᱫ ᱞᱮᱠᱟᱛᱮ ᱨᱟᱠᱟᱵ ᱟᱠᱟᱱᱟ᱾ ᱛᱮᱦᱮᱧ ᱠᱷᱚᱱ ᱜᱮ ᱱᱚᱣᱟ ᱫᱚ ᱨᱟᱠᱟᱵ ᱟᱠᱟᱱᱟ, ᱦᱚᱞᱟ ᱠᱷᱚᱱ ᱜᱮ ᱨᱟᱠᱟᱵ ᱟᱠᱟᱱᱟ, ᱥᱮ ᱱᱚᱣᱟ ᱫᱚ ᱢᱟᱲᱟᱝ ᱠᱷᱚᱱᱟᱜ ᱨᱟᱠᱟᱵ ᱟᱠᱟᱱᱟ? ᱟᱫᱚ ᱠᱤᱪᱷᱩ ᱜᱟᱱ ᱱᱚᱰᱮ ᱟᱵᱚᱨᱤᱱ ᱜᱚᱝᱠᱮ ᱠᱚ ᱡᱚᱲᱟᱣ ᱢᱮᱱᱟᱜ ᱠᱚᱣᱟ, ᱟᱫᱚ ᱱᱩᱠᱩ ᱠᱚ ᱥᱟᱶ ᱦᱚᱸᱵᱚᱱ ᱜᱟᱯᱟᱞ ᱢᱟᱨᱟᱣᱟ᱾ ᱜᱚᱝᱠᱮ, ᱟᱹᱵᱤᱱᱟᱜ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱨᱮ᱾ ᱮᱠᱫᱚᱢ, ᱮᱠᱫᱚᱢ, ᱮᱠᱫᱚᱢ᱾ ᱡᱚᱦᱟᱨ ᱜᱮ᱾ ᱟᱹᱵᱤᱱᱟᱜ ᱠᱟᱹᱴᱤᱡ ᱯᱩᱨᱟᱹ ᱛᱮ ᱩᱯᱨᱩᱢ ᱠᱟᱹᱴᱤᱡ ᱵᱤᱱ ᱥᱚᱫᱚᱨ ᱮᱠᱫᱚᱢ᱾ ᱟᱹᱞᱤᱧ ᱫᱚ ᱨᱚᱥᱚ ᱢᱩᱨᱢᱩ ᱧᱩᱛᱩᱢ ᱛᱟᱹᱞᱤᱧ᱾ ᱟᱹᱞᱤᱧ ᱫᱚ ᱣᱟᱨᱰ ᱢᱮᱢᱵᱟᱨ ᱠᱟᱱᱟᱞᱤᱧ ᱵᱷᱟᱭᱨᱚᱥᱚᱲ ᱟᱹᱛᱩ, ᱦᱤᱱᱫᱤ ᱛᱮᱫᱚ ᱠᱚ ᱵᱷᱟᱭᱨᱚᱯᱩᱨ ᱠᱚ ᱞᱟᱹᱭᱟ᱾ ᱦᱚᱞᱟ 26 ᱡᱟᱱᱩᱣᱟᱨᱤ, ᱨᱳᱵᱵᱟᱨ ᱛᱟᱦᱮᱸ ᱠᱟᱱᱟ᱾ ᱦᱟᱴ ᱞᱮ ᱪᱟᱞᱟᱜ ᱠᱤᱱᱵᱟᱝ ᱞᱮ ᱦᱤᱡᱩᱜ ᱠᱟᱱ, ᱩᱱ ᱡᱚᱠᱷᱚᱱ ᱚᱱᱟ ᱩᱯᱨᱟᱱᱛ ᱨᱮ ᱱᱤᱛᱚᱜ ᱢᱟ ᱦᱟᱸᱜ ᱥᱚᱨᱚᱥᱚᱛᱤ ᱯᱩᱡᱟᱹ ᱵᱟᱠᱷᱨᱟ ᱪᱟᱸᱫᱟ ᱠᱚ ᱠᱟᱴᱮᱜᱼᱟ ᱵᱟᱡᱟᱨ ᱠᱚᱨᱮ ᱢᱟ ᱵᱟᱲᱟᱭ ᱜᱮᱭᱟᱵᱚᱱ, ᱪᱟᱸᱫᱟ ᱠᱚ ᱠᱟᱴᱮᱜᱼᱟ ᱠᱚ, ᱜᱚᱴᱟ ᱡᱟᱭᱜᱟ ᱨᱮᱜᱮ ᱦᱩᱭᱩᱜ ᱠᱟᱱᱟ᱾ ᱵᱟᱹᱠᱤ ᱦᱚᱞᱟ ᱱᱚᱝᱠᱟ ᱜᱷᱚᱴᱚᱱᱟ ᱦᱩᱭ ᱠᱟᱱᱟ, ᱟᱹᱞᱤᱧᱤᱡ ᱛᱮᱧᱟᱝ ᱱᱩᱭ ᱯᱨᱤᱛᱷᱤ ᱦᱮᱢᱵᱨᱚᱢ, ᱟᱹᱞᱤᱧᱤᱡ ᱛᱮᱧᱟᱝ ᱯᱨᱤᱛᱷᱤ ᱦᱮᱢᱵᱨᱚᱢ ᱱᱚᱰᱮ ᱱᱩᱭ ᱢᱮᱱᱟᱭ ᱜᱮᱭᱟ, ᱩᱱᱤ ᱪᱮᱛᱟᱱ ᱨᱮ ᱱᱟᱦᱟᱪᱟᱨ ᱦᱩᱭ ᱟᱠᱟᱱᱟ, ᱫᱟᱞ ᱛᱟᱯᱟᱢ, ᱵᱚᱦᱚᱜ ᱠᱚ ᱯᱚᱥᱟᱜ ᱩᱛᱟᱹᱨ ᱟᱠᱟᱫ ᱛᱟᱭᱟ᱾ ᱦᱚᱞᱟ ᱱᱚᱝᱠᱟ ᱜᱷᱚᱴᱚᱱᱟ ᱦᱩᱭ ᱟᱠᱟᱱᱟ, ᱢᱟᱱᱮ ᱠᱟᱛᱷᱟ ᱨᱮ ᱞᱟᱹᱭ ᱜᱮ ᱵᱟᱭ ᱜᱟᱱᱚᱜ ᱠᱟᱱᱟ᱾ ᱱᱩᱱᱟᱹᱜ ᱞᱮ ᱨᱟᱹᱜᱤ ᱠᱟᱱᱟ ᱟᱞᱮ ᱵᱷᱟᱭᱨᱚᱥᱚᱲ ᱟᱹᱛᱩ, ᱵᱷᱟᱭᱨᱚᱯᱩᱨ ᱟᱹᱛᱩ ᱨᱤᱱ ᱨᱮ᱾ ᱛᱚ ᱟᱞᱮ ᱛᱮᱦᱮᱧ ᱞᱮ ᱡᱩᱞᱩᱥ ᱟᱠᱟᱫ, ᱛᱷᱟᱱᱟ ᱦᱟᱹᱵᱤᱡ ᱞᱤᱠᱷᱤᱛ ᱦᱚᱸᱞᱮ ᱮᱢ ᱟᱠᱟᱫ, ᱛᱷᱟᱱᱟ ᱵᱚᱲᱚ ᱵᱟᱹᱵᱩᱭ ᱞᱟᱹᱭ ᱟᱠᱟᱫ, 2 ᱫᱤᱱ ᱴᱟᱭᱤᱢ ᱮ ᱮᱢ ᱟᱠᱟᱫ, 2 ᱫᱤᱱ, 2 ᱫᱤᱱ ᱵᱷᱤᱛᱤᱨ ᱛᱮ ᱡᱩᱫᱤ ᱟᱡ ᱡᱟᱦᱟᱱᱟᱜ ᱵᱟᱭ ᱥᱚᱞᱩᱥᱚᱱ ᱵᱟᱭ ᱮᱢᱟ ᱞᱮᱭᱟ, ᱢᱮᱭᱟᱝ ᱯᱚᱨᱮ ᱠᱷᱚᱱ ᱫᱚ ᱫᱚᱠᱟᱱ ᱦᱚᱸ ᱵᱚᱱᱫᱚᱜᱼᱟ ᱥᱮ ᱛᱷᱟᱱᱟ ᱜᱮᱞᱮ ᱵᱚᱱᱫᱚᱭᱟ, ᱟᱞᱮ ᱛᱷᱟᱱᱟ ᱰᱟᱭᱨᱮᱠᱴ ᱞᱮ ᱵᱚᱱᱫᱚᱭᱟ᱾ ᱞᱟᱜᱟᱛᱟᱨ ᱱᱚᱣᱟ ᱜᱷᱚᱴᱚᱱᱟ ᱦᱩᱭᱩᱜ ᱠᱟᱱᱟ ᱮᱠᱫᱚᱢ ᱟᱹᱰᱤ ᱥᱮᱫᱟᱭ ᱠᱷᱚᱱ᱾ ᱟᱹᱞᱤᱧ ᱦᱚᱯᱚᱱ ᱦᱚᱯᱚᱱ ᱠᱷᱚᱱ ᱞᱤᱧ ᱟᱞᱮ ᱵᱷᱟᱭᱨᱚᱥᱚᱲ ᱨᱤᱱ ᱠᱤᱝᱵᱟ ᱟᱵᱚ ᱟᱹᱫᱤᱵᱟᱹᱥᱤ ᱥᱮ ᱥᱟᱱᱛᱟᱲ ᱪᱮᱛᱟᱱ ᱨᱮ ᱵᱤᱥᱮᱥ ᱠᱷᱟᱥ ᱠᱟᱨ ᱟᱞᱮ ᱫᱚ ᱧᱩᱛ ᱧᱤᱫᱟᱹ ᱟᱞᱮ ᱫᱚ ᱟᱹᱰᱤ ᱟᱹᱰᱤ ᱥᱩᱨ ᱨᱤᱱ ᱠᱟᱱᱟᱞᱮ, ᱵᱟᱡᱟᱨ ᱨᱮ ᱦᱚᱲ ᱥᱟᱞᱟᱜ ᱫᱚ ᱟᱹᱰᱤ ᱥᱩᱨ ᱨᱤᱱ ᱦᱚᱲ ᱠᱟᱱᱟᱞᱮ᱾ ᱮᱱᱛᱮ ᱨᱮᱦᱚᱸ ᱱᱮᱭᱟᱣ ᱛᱟᱯᱟᱢ ᱞᱟᱜᱟᱛᱟᱨ ᱪᱮᱫᱟᱜ ᱦᱩᱭᱩᱜ ᱠᱟᱱᱟ? ᱞᱟᱜᱟᱛᱟᱨ ᱦᱩᱭᱩᱜ ᱠᱟᱱᱟ, ᱚᱱᱟ ᱫᱚ ᱠᱤᱪᱷᱩ ᱜᱟᱱ ᱢᱮᱱᱟᱜᱼᱟ᱾ ᱢᱟᱱᱮ ᱛᱷᱟᱱᱟ ᱨᱮᱱᱟᱜ ᱯᱨᱚᱥᱟᱥᱚᱱ ᱛᱷᱟᱱᱟ ᱵᱟᱞᱟ ᱦᱚᱸ ᱠᱤᱪᱷᱩ ᱥᱟᱸᱴᱜᱟᱴ ᱢᱮᱱᱟᱜ ᱛᱟᱠᱚᱣᱟ, ᱯᱞᱟᱥ ᱵᱮᱥ ᱵᱟᱹᱱᱩᱜᱼᱟ᱾ ᱚᱱᱟ ᱵᱟᱡᱟᱨ ᱨᱤᱱ ᱦᱚᱸ ᱢᱮᱱᱟᱜ ᱠᱚᱣᱟ ᱥᱟᱸᱴᱜᱟᱴ᱾ ᱟᱹᱞᱤᱧ ᱠᱷᱩᱫ ᱦᱚᱯᱚᱱ ᱦᱚᱯᱚᱱ ᱠᱷᱚᱱ ᱢᱮᱱᱟᱜ ᱞᱤᱧᱟ, ᱛᱚ ᱟᱭᱳ ᱠᱚ, ᱢᱟᱹᱭ ᱠᱚ, ᱫᱟᱹᱭ ᱠᱚ, ᱵᱟᱨᱭᱟ ᱯᱮᱭᱟ ᱠᱚ ᱜᱚᱡ ᱦᱚᱪᱚ ᱠᱟᱱᱟ ᱠᱚ᱾ ᱟᱞᱮ ᱠᱷᱩᱫ, ᱟᱞᱮ ᱵᱷᱟᱭᱨᱚᱥᱚᱲ ᱟᱹᱛᱩ, ᱵᱷᱟᱭᱨᱚᱯᱩᱨ, ᱟᱪᱪᱷᱟ, ᱟᱪᱪᱷᱟ, ᱟᱪᱪᱷᱟ᱾ ᱵᱷᱟᱭᱨᱚᱯᱩᱨ ᱟᱹᱛᱩ ᱨᱤᱱ ᱠᱷᱩᱫ ᱠᱚ ᱜᱚᱡ ᱦᱚᱪᱚ ᱠᱟᱱᱟ᱾ ᱟᱹᱞᱤᱧ ᱮᱱᱟᱝ ᱥᱮᱛᱟᱜ ᱠᱷᱚᱱ ᱱᱚᱣᱟ ᱡᱩᱞᱩᱥ, ᱮᱱᱟᱝ ᱛᱷᱟᱱᱟ ᱦᱚᱸ ᱞᱤᱠᱷᱤᱛ ᱞᱮ ᱮᱢ ᱟᱠᱟᱫ, ᱵᱚᱲᱚ ᱵᱟᱹᱵᱩ ᱞᱟᱹᱭ ᱟᱠᱟᱫ ᱞᱮᱭᱟ, 2 ᱫᱤᱱ᱾ ᱩᱱᱤᱭᱟᱜ ᱠᱟᱛᱷᱟ ᱞᱮ ᱢᱟᱱᱟᱣᱮᱫᱼᱟ ᱞᱮ, ᱵᱟᱛᱟᱣᱮᱫᱼᱟ ᱞᱮ, 2 ᱫᱤᱱ ᱴᱟᱭᱤᱢ ᱞᱮ, ᱟᱞᱮ ᱦᱚᱸᱞᱮ ᱥᱣᱤᱠᱟᱨᱮᱫᱼᱟ᱾ ᱪᱮᱫᱟᱜ ᱠᱤ ᱟᱡᱟᱜ ᱦᱚᱸ ᱯᱨᱚᱠᱨᱤᱭᱟ ᱢᱮᱱᱟᱜᱼᱟ, ᱟᱞᱮᱭᱟᱜ ᱦᱚᱸ᱾ ᱤᱱᱟᱹ ᱯᱚᱨᱮ ᱫᱚ ᱟᱵᱚ ᱟᱹᱛᱩ ᱥᱟᱱᱛᱟᱲ ᱥᱚᱢᱟᱡᱽ ᱨᱮᱭᱟᱜ ᱡᱟᱦᱟᱸ ᱟᱵᱚᱣᱟᱜ ᱢᱮᱱᱟᱜᱼᱟ, ᱚᱱᱟ ᱯᱨᱚᱠᱨᱤᱭᱟ ᱫᱚ ᱢᱮᱭᱟᱝ ᱵᱚᱱ, ᱜᱟᱯᱟ ᱫᱚ ᱢᱟᱱᱮ ᱟᱯᱮ ᱟᱸᱫᱽᱨᱟᱭ᱾ ᱡᱟᱦᱟᱸ ᱢᱮᱭᱟᱝ ᱯᱮ ᱠᱚᱨᱟᱣ ᱞᱟᱹᱜᱤᱫᱚᱜ ᱫᱚ, ᱡᱩᱫᱤ ᱨᱤᱯᱳᱨᱴ ᱵᱟᱭ ᱧᱟᱢᱚᱜᱼᱟ, ᱮᱱᱠᱷᱟᱱ ᱱᱚᱣᱟ ᱫᱚ ᱟᱹᱛᱩ ᱦᱚᱲ ᱥᱩᱢᱩᱝ ᱛᱮᱯᱮ ᱠᱚᱨᱟᱣ ᱞᱟᱹᱜᱤᱫᱚᱜᱼᱟ? ᱟᱹᱛᱩ ᱫᱚ ᱵᱟᱝᱟ, ᱟᱹᱛᱩ ᱫᱚ ᱵᱟᱝᱟ, ᱟᱹᱛᱩ ᱫᱚ ᱵᱟᱝᱟ, ᱯᱩᱲᱥᱤ᱾ ᱯᱩᱲᱥᱤ ᱢᱟᱱᱮ ᱫᱤᱥᱩᱣᱟᱹ᱾ ᱢᱮᱭᱟᱝ ᱡᱚᱠᱷᱚᱱ ᱡᱟᱦᱟᱸ ᱞᱮ ᱠᱚᱨᱟᱣ ᱞᱟᱹᱜᱤᱫ, ᱡᱩᱫᱤ ᱵᱚᱲᱚ ᱵᱟᱹᱵᱩ ᱞᱟᱹᱭ ᱠᱟᱜ 2 ᱫᱤᱱ, 2 ᱫᱤᱱ ᱠᱟ ᱴᱟᱭᱤᱢ ᱫᱮ ᱨᱮᱦᱮ ᱦᱮᱸ ᱟᱯ ᱞᱳᱜ, ᱥᱚᱞᱩᱥᱚᱱ ᱦᱟᱢ ᱠᱷᱟᱛᱟᱢ ᱠᱟᱨ ᱫᱮᱝᱜᱮ᱾ ᱟᱨ ᱡᱩᱫᱤ ᱚᱱᱟ ᱦᱤᱥᱟᱹᱵ ᱨᱮ ᱟᱞᱮ ᱩᱱᱤ ᱢᱩᱡᱨᱤᱢ ᱡᱩᱫᱤ ᱵᱟᱭ ᱥᱟᱵ ᱠᱟᱜ ᱠᱤᱱᱟ ᱟᱨ ᱵᱟᱠᱚ ᱥᱟᱵ ᱟᱠᱟᱫ ᱠᱚᱣᱟ, ᱮᱱᱠᱷᱟᱱ ᱢᱮᱭᱟᱝ ᱫᱚ ᱱᱟᱦᱟᱜ ᱟᱞᱮ ᱫᱚ ᱱᱚᱣᱟ ᱞᱮ ᱪᱤᱠᱟᱹᱭ ᱞᱟᱹᱜᱤᱫᱼᱟ, ᱢᱟᱱᱮ ᱢᱟᱲᱟᱝ ᱫᱤᱥᱩᱣᱟᱹ ᱠᱟᱛᱮᱫ ᱜᱚᱴᱟ ᱢᱟᱲᱟᱝ ᱵᱟᱡᱟᱨ ᱵᱚᱱᱫ ᱦᱩᱭᱩᱜᱼᱟ᱾ ᱵᱟᱡᱟᱨ ᱜᱚᱴᱟ ᱵᱚᱱᱫᱚ ᱞᱮᱠᱷᱟᱡ ᱟᱞᱮ ᱫᱚ ᱪᱟᱸᱫᱟ ᱵᱚᱱᱫᱚ ᱫᱚᱨᱠᱟᱨ, ᱟᱨ ᱱᱚᱣᱟ ᱠᱚ ᱠᱟᱹᱢᱤ ᱛᱤᱥ ᱦᱚᱸ ᱦᱩᱭᱩᱜ ᱟᱞᱚ ᱦᱩᱭᱩᱜ ᱢᱟ᱾ ᱥᱟᱱᱛᱟᱲ ᱟᱹᱫᱤᱵᱟᱹᱥᱤ ᱪᱮᱛᱟᱱ ᱨᱮ ᱪᱟᱸᱫᱟ ᱵᱚᱱᱫᱚ, ᱥᱟᱱᱛᱟᱲ ᱟᱹᱫᱤᱵᱟᱹᱥᱤ ᱪᱮᱛᱟᱱ ᱨᱮ ᱪᱟᱸᱫᱟ ᱵᱚᱱᱫᱚ, ᱴᱳᱴᱟᱞ᱾ ᱡᱟᱦᱟᱸ ᱟᱯᱮ 3 ᱛᱟᱹᱨᱤᱠᱷ ᱱᱟᱜ ᱥᱮ 2 ᱛᱟᱹᱨᱤᱠᱷ, ᱢᱟᱱᱮ ᱵᱟᱨᱥᱤᱧ ᱯᱚᱨᱮ ᱱᱟᱜ ᱡᱟᱦᱟᱸ ᱯᱮ ᱠᱚᱨᱟᱣ ᱞᱟᱹᱜᱤᱫ ᱫᱚ, ᱢᱟᱱᱮ ᱱᱚᱣᱟ ᱫᱚ ᱢᱟᱱᱮ ᱟᱯᱮ ᱟᱹᱛᱩ ᱦᱚᱲ ᱥᱩᱢᱩᱝ ᱛᱮᱯᱮ ᱠᱚᱨᱟᱣ ᱨᱮᱱᱟᱜ ᱯᱮ ᱪᱮᱥᱴᱟᱭᱟ ᱥᱮ ᱯᱩᱨᱟᱹ ᱜᱚᱴᱟ ᱟᱹᱛᱩ ᱨᱮᱱ ᱦᱚᱲ ᱯᱮ ᱱᱮᱣᱛᱟᱭᱮᱫ ᱠᱚᱣᱟ? ᱜᱚᱴᱟ, ᱜᱚᱴᱟ, ᱱᱤᱛᱚᱜ ᱫᱚ ᱱᱟᱦᱟᱜ ᱢᱟᱱᱮ ᱟᱡ ᱡᱟᱦᱟᱸᱭ ᱞᱟᱹᱭ ᱠᱟᱜᱼᱟ, ᱱᱤᱛᱚᱜ ᱢᱟᱱᱮ ᱵᱟᱨᱥᱤᱧ ᱯᱚᱨᱮ ᱛᱮ ᱟᱞᱮ ᱤᱭᱟᱹ, ᱢᱟᱱᱮ ᱟᱡ ᱤᱭᱟᱹ ᱢᱩᱡᱨᱤᱢᱮ ᱚᱰᱚᱠᱮᱭᱟ᱾ ᱡᱩᱫᱤ ᱵᱟᱭ ᱚᱰᱚᱠ ᱠᱮᱫᱮᱭᱟ, ᱛᱟᱦᱞᱮ ᱟᱞᱮ ᱫᱚ ᱯᱩᱨᱟᱹ ᱫᱤᱥᱩᱣᱟᱹᱭᱟᱞᱮ᱾ ᱢᱟᱱᱮ ᱫᱤᱥᱩᱣᱟᱹ ᱢᱟᱱᱮ ᱜᱚᱴᱟ ᱟᱹᱛᱩ ᱦᱚᱲ ᱯᱮ ᱦᱚᱦᱚ ᱟᱠᱚ ᱠᱟᱱᱟ ᱟᱨ ᱯᱩᱨᱟᱹ ᱢᱟᱱᱮ ᱡᱚᱛᱚ ᱦᱚᱲ ᱛᱮ ᱜᱚᱲᱚ ᱥᱚᱯᱚᱦᱚᱫ ᱞᱮ ᱠᱷᱚᱡᱚᱜ ᱠᱟᱱᱟ, ᱜᱚᱲᱚ ᱥᱚᱯᱚᱦᱚᱫ ᱦᱚᱸᱞᱮ ᱠᱷᱚᱡᱚᱜ ᱠᱟᱱᱟ᱾ ᱡᱚᱛᱚ ᱟᱵᱚ ᱥᱟᱱᱛᱟᱲ ᱡᱟᱠᱟᱛ ᱨᱮᱱ ᱡᱟᱦᱟᱸ ᱜᱮ ᱢᱮᱱᱟᱜ ᱵᱚᱱᱟ, ᱟᱵᱚ ᱫᱤᱥᱩᱣᱟᱹ ᱨᱮᱱ, ᱯᱟᱲᱟ ᱫᱤᱥᱩᱣᱟᱹ, ᱯᱩᱲᱥᱤ ᱨᱮᱱ ᱢᱟᱱᱮ ᱡᱚᱛᱚ, ᱫᱤᱥᱩᱣᱟᱹ ᱞᱮ ᱟᱹᱜᱩ ᱠᱚᱣᱟ᱾ ᱡᱚᱛᱚ ᱦᱚᱲ ᱢᱟᱱᱮ 3 ᱫᱤᱥᱩᱣᱟᱹ ᱦᱟᱛᱮ ᱛᱷᱟᱱᱟ ᱞᱮ ᱜᱷᱮᱨᱟᱣᱟ, ᱭᱟ ᱫᱤᱥᱩᱣᱟᱹ ᱦᱟᱛᱮ ᱛᱷᱟᱱᱟ ᱞᱮ ᱜᱷᱮᱨᱟᱣᱟ, ᱭᱟ ᱛᱚ ᱱᱚᱨᱥᱤᱝᱜᱚᱲ ᱞᱮ ᱜᱷᱮᱨᱟᱣᱟ᱾ ᱟᱨ ᱱᱚᱨᱥᱤᱝᱜᱚᱲ ᱜᱷᱮᱨᱟᱣ ᱢᱟᱱᱮ ᱨᱳᱰ ᱦᱚᱸᱞᱮ ᱡᱟᱢᱟ ᱟᱨ ᱡᱷᱚᱛᱚ ᱞᱮ ᱡᱟᱢᱟ᱾ ᱵᱟᱥ᱾ ᱪᱮᱫᱟᱜ ᱥᱮ ᱱᱚᱣᱟ ᱫᱚ ᱱᱤᱛᱚᱜ ᱠᱷᱚᱱᱟᱜ ᱫᱚ ᱵᱟᱝᱟ, ᱯᱟᱹᱦᱤᱞ ᱟᱹᱜᱤᱞ ᱦᱟᱯᱲᱟᱢ ᱠᱷᱚᱱᱟᱜ ᱢᱟᱱᱮ ᱟᱞᱮ ᱪᱮᱛᱟᱱ ᱨᱮ ᱢᱟᱱᱮ ᱱᱟᱦᱟᱪᱟᱨ ᱦᱩᱭᱩᱜ ᱠᱟᱱᱟ᱾ ᱟᱵᱚ ᱥᱟᱱᱛᱟᱲ ᱠᱷᱟᱥ ᱟᱵᱚ ᱟᱞᱮ ᱵᱷᱟᱭᱨᱚᱥᱚᱲ ᱟᱹᱛᱩ ᱨᱮᱱ ᱫᱚ ᱟᱞᱮ ᱫᱚ ᱦᱚᱯᱚᱱ ᱦᱚᱯᱚᱱ ᱞᱮ ᱛᱟᱦᱮᱸ ᱠᱟᱱᱟ, ᱩᱱ ᱠᱷᱚᱱ ᱟᱭᱳ ᱠᱚ, ᱢᱟᱹᱭ ᱠᱚ, ᱫᱟᱹᱭ ᱠᱚ ᱜᱚᱡ ᱦᱚᱪᱚ ᱠᱟᱱᱟᱞᱮ᱾ ᱩᱱ ᱠᱷᱚᱱᱟᱜ᱾ ᱩᱱ ᱠᱷᱚᱱ ᱚᱱᱟ ᱛᱚ ᱱᱤᱛᱚᱜ ᱫᱚ ᱱᱚᱜᱼᱚᱭ ᱧᱮᱞᱚᱜ ᱠᱟᱱᱟ, ᱦᱮᱢᱚᱱᱛ ᱥᱚᱨᱠᱟᱨ ᱦᱚᱸᱞᱮ ᱢᱮᱛᱟᱭ ᱠᱟᱱᱟ, ᱱᱤᱛᱚᱜ ᱞᱮ ᱡᱤᱛᱟᱹᱣ ᱦᱚᱪᱚ ᱠᱟᱫᱮ ᱦᱮᱢᱚᱱᱛ ᱥᱚᱨᱠᱟᱨ᱾ ᱦᱚᱸᱜᱼᱚᱭ ᱟᱞᱮ ᱜᱮ ᱦᱮᱢᱚᱱᱛ ᱥᱚᱨᱠᱟᱨ ᱞᱮ ᱡᱤᱛᱟᱹᱣ ᱦᱚᱪᱚ ᱠᱟᱫᱮ᱾ ᱦᱮᱢᱚᱱᱛ ᱥᱚᱨᱠᱟᱨ, ᱱᱚᱜᱼᱚᱭ ᱤᱧᱤᱧ ᱞᱟᱹᱭᱟ, ᱠᱤ ᱵᱟᱝᱟ ᱟᱢ ᱱᱚᱣᱟ ᱨᱮᱱᱟᱜ ᱟᱞᱮ ᱡᱟᱦᱟᱸᱭ ᱩᱯᱟᱹᱭ ᱚᱰᱚᱠ ᱟᱞᱮ ᱢᱮ᱾ ᱠᱷᱚᱡᱚᱜ ᱠᱟᱱᱟ ᱱᱚᱣᱟ ᱡᱟᱦᱟᱸ ᱯᱩᱞᱤᱥ ᱢᱟᱱᱮ ᱯᱨᱚᱥᱟᱥᱚᱱ ᱡᱟᱦᱟᱸ ᱢᱮᱱᱟᱜᱼᱟ, ᱦᱮᱸ᱾ ᱚᱱᱟ ᱡᱮᱢᱚᱱ ᱩᱱᱤ ᱥᱩᱫᱷᱟᱹᱨ ᱢᱟᱭ᱾ ᱡᱮᱢᱚᱱ ᱤᱭᱩᱯᱤ ᱨᱮ, ᱵᱤᱦᱟᱨ ᱨᱮ ᱢᱮᱱᱟᱜᱼᱟ, ᱢᱤᱫᱴᱟᱝ ᱡᱟᱦᱟᱸ ᱤᱭᱟᱹ ᱞᱮᱠᱷᱟᱱ ᱡᱩᱫᱤ ᱨᱮᱯ ᱦᱩᱭ ᱞᱮᱱᱠᱷᱟᱱ ᱰᱟᱭᱨᱮᱠᱴ ᱜᱮ ᱢᱤᱫ ᱡᱟᱭᱜᱟ ᱨᱮ ᱮᱱᱠᱟᱣᱩᱱᱴᱟᱨ, ᱮᱠᱫᱚᱢ ᱰᱟᱭᱨᱮᱠᱴ ᱥᱩᱴ᱾ ᱛᱚ ᱚᱱᱟ ᱤᱭᱟᱹ ᱜᱮ ᱱᱤᱛᱚᱜ ᱢᱟᱱᱮ ᱡᱟᱦᱟᱸ ᱨᱮ ᱟᱞᱮ ᱚᱛᱛᱟᱪᱟᱨ ᱦᱩᱭᱩᱜᱼᱟ, ᱛᱚ ᱟᱢ ᱚᱱᱟ ᱠᱟᱨᱣᱟᱭ, ᱟᱢ ᱚᱱᱟ ᱞᱟᱹᱜᱤᱫ ᱪᱮᱥᱴᱟᱭ ᱢᱮ᱾ 100% ᱵᱟᱥ ᱟᱞᱮ ᱚᱱᱟ ᱞᱮ ᱠᱷᱚᱡᱚᱜ ᱠᱟᱱᱟ᱾ ᱚᱱᱟ ᱞᱮ ᱠᱷᱚᱡᱚᱜ ᱠᱟᱱᱟ, ᱵᱷᱟᱭᱨᱚᱥᱚᱲ ᱟᱹᱛᱩ ᱠᱷᱚᱱ ᱩᱞᱜᱩᱞᱚᱱ ᱮᱦᱚᱵ ᱩᱛᱟᱹᱨ ᱟᱠᱟᱱᱟ᱾ ᱱᱚᱣᱟ ᱠᱟᱨᱚᱱ ᱛᱮ ᱟᱞᱮ ᱫᱚ ᱞᱚᱞᱚ ᱢᱮᱱᱟᱜ ᱞᱮᱭᱟ ᱠᱤ ᱟᱞᱮ ᱢᱟᱱᱮ ᱟᱵᱚ ᱥᱟᱱᱛᱟᱲ ᱥᱚᱢᱟᱡᱽ ᱨᱮ ᱢᱟᱱᱮ ᱡᱟᱦᱟᱸ ᱛᱤᱱᱟᱹᱜ ᱟᱵᱚ ᱫᱚ ᱠᱷᱟᱹᱛᱤᱨ ᱫᱚ ᱵᱟᱝᱟ, ᱢᱟᱱᱮ ᱮᱴᱟᱜ ᱡᱟᱹᱛ ᱫᱚ ᱠᱷᱟᱹᱛᱤᱨ ᱪᱮᱫ ᱞᱟᱹᱜᱤᱫ? ᱢᱟᱱᱮ ᱟᱵᱚᱭᱤᱡ ᱥᱚᱨᱠᱟᱨ ᱦᱩᱭ ᱠᱟᱛᱮ ᱦᱚᱸ᱾ ᱟᱵᱚᱭᱤᱡ ᱥᱚᱨᱠᱟᱨ, ᱪᱮᱫᱟᱜ ᱵᱟᱝ? ᱟᱵᱚ ᱵᱚᱱ ᱛᱤᱸᱜᱩ ᱟᱠᱟᱫᱮᱭᱟ, ᱦᱮᱢᱚᱱᱛ ᱥᱚᱨᱠᱟᱨ ᱚᱠᱚᱭ ᱛᱤᱸᱜᱩ? ᱱᱤᱛᱚᱜ ᱟᱵᱚ ᱵᱚᱱ ᱛᱤᱸᱜᱩ ᱟᱠᱟᱫᱮᱭᱟ᱾ ᱛᱚ ᱚᱱᱟ ᱠᱟᱨᱚᱱ ᱛᱮ ᱦᱮᱢᱚᱱᱛ ᱥᱚᱨᱠᱟᱨ ᱫᱚ ᱱᱤᱛᱚᱜ ᱦᱚᱸᱧ ᱤᱭᱟᱹᱭᱮᱭᱟ ᱠᱤ ᱵᱟᱝᱟ, ᱠᱤ ᱟᱞᱮ ᱢᱟᱱᱮ ᱱᱤᱛᱚᱜ ᱟᱞᱮ ᱱᱚᱣᱟ ᱤᱭᱟᱹ ᱚᱰᱚᱠ ᱟᱞᱮ ᱢᱮ, ᱠᱤ ᱪᱮᱫᱟᱜ ᱟᱞᱮ ᱮᱴᱟᱜ ᱡᱟᱹᱛᱤ ᱦᱚᱲ ᱟᱞᱮ ᱠᱚ ᱫᱟᱞᱮᱫ ᱞᱮᱭᱟ? ᱜᱚᱡᱮᱫ ᱞᱮᱭᱟ ᱠᱚ᱾ ᱜᱚᱡ ᱩᱛᱟᱹᱨ, ᱜᱚᱡ ᱩᱛᱟᱹᱨ᱾ ᱟᱨ ᱵᱚᱦᱚᱜ ᱨᱮ ᱫᱟᱞ ᱢᱟᱱᱮ ᱵᱟᱝ ᱜᱩᱡᱩᱜᱼᱟ? ᱦᱮᱸ? ᱢᱟᱲᱟᱝ ᱦᱚᱸ ᱚᱱᱠᱟ ᱜᱷᱚᱴᱚᱱᱟ ᱦᱩᱭ ᱠᱟᱱᱟ, ᱡᱟᱦᱟᱸ ᱞᱮᱠᱟ ᱵᱤᱱ ᱞᱟᱹᱭ ᱠᱮᱜᱼᱟ᱾ ᱟᱪᱪᱷᱟ, ᱚᱱᱟ ᱫᱚ ᱵᱟᱝᱟ, ᱤᱧ ᱟᱭᱳ ᱥᱟᱶ 2007 ᱨᱮ, 2007 ᱨᱮ, 2007 ᱨᱮ ᱤᱧ ᱟᱭᱳ ᱠᱚ ᱜᱚᱡ ᱠᱮᱫᱮᱭᱟ ᱱᱚᱰᱮ, ᱱᱩᱠᱩ ᱵᱟᱡᱟᱨ ᱦᱚᱲ, ᱱᱩᱠᱩ ᱱᱤᱛᱚᱜ ᱫᱷᱟᱹᱨᱤᱡ ᱚᱱᱟ ᱠᱮᱥ ᱯᱮᱱᱰᱤᱝ ᱜᱮ ᱱᱚᱣᱟ ᱛᱷᱟᱱᱟ ᱨᱮᱜᱮ, ᱫᱷᱚᱞᱵᱷᱩᱢᱜᱚᱲ ᱛᱷᱟᱱᱟ ᱨᱮ᱾ ᱤᱧ ᱠᱷᱩᱫ ᱤᱧ ᱞᱟᱹᱭᱟ, ᱱᱚᱜᱼᱚᱭ ᱥᱚᱠᱚᱞ ᱤᱧᱟᱹᱜ ᱱᱚᱣᱟ ᱛᱷᱟᱱᱟ ᱨᱮ ᱤᱧᱟᱹᱜ ᱱᱤᱛᱚᱜ ᱫᱷᱟᱹᱨᱤᱡ ᱛᱮ ᱚᱱᱟ ᱨᱮᱱᱟᱜ ᱠᱳᱱᱳ ᱤᱭᱟᱹ ᱜᱮ ᱵᱟᱝ ᱚᱰᱚᱠ ᱠᱟᱱᱟ᱾ ᱱᱚᱣᱟ ᱢᱟ ᱦᱮᱢᱚᱱᱛ ᱥᱚᱨᱠᱟᱨ, ᱟᱢ ᱪᱮᱫ ᱮᱢ ᱞᱟᱹᱭᱟ? ᱱᱤᱛᱚᱜ ᱞᱮ ᱫᱟᱲᱮ ᱟᱠᱟᱫ ᱢᱮᱭᱟ, ᱟᱢᱮᱢ ᱞᱟᱹᱭ ᱠᱮᱜᱼᱟ ᱥᱮ ᱠᱤ ᱵᱟᱝ ᱤᱧ ᱡᱷᱚᱛᱚᱧ ᱪᱤᱠᱟᱹ ᱟᱯᱮᱭᱟ? ᱢᱟ ᱱᱤᱛᱚᱜ ᱟᱢ ᱞᱮ ᱛᱤᱸᱜᱩ ᱠᱮᱫ ᱢᱮᱭᱟ, ᱱᱤᱛᱚᱜ ᱟᱞᱮ ᱪᱤᱠᱟᱹ ᱟᱞᱮ ᱢᱮ᱾ ᱮᱴᱟᱜ ᱦᱚᱲ ᱠᱚ ᱫᱟᱞ ᱜᱚᱡᱮᱫ ᱞᱮᱭᱟ᱾ ᱦᱳᱭ᱾ ᱮᱠᱫᱚᱢ᱾ ᱢᱟᱱᱮ ᱵᱟᱡᱟᱨ ᱦᱚᱲ ᱟᱞᱮ ᱠᱚ ᱫᱟᱞᱮᱫ ᱞᱮᱭᱟ᱾ ᱱᱩᱭ ᱱᱤᱛᱚᱜ ᱡᱟᱱᱟᱢ ᱟᱭᱳ ᱠᱷᱩᱫ ᱱᱩᱭ ᱵᱟᱡᱟᱨ ᱦᱚᱲ ᱠᱚ ᱜᱚᱡ ᱠᱮᱫᱮᱭᱟ, ᱜᱚᱡ ᱠᱮᱫᱮᱭᱟ ᱠᱚ᱾ ᱨᱮᱯ ᱠᱟᱫᱮᱭᱟ ᱠᱚ, ᱨᱮᱯ ᱠᱮᱫᱮᱭᱟ ᱠᱚ, ᱜᱚᱡ ᱠᱮᱫᱮᱭᱟ ᱠᱚ, ᱚᱱᱟ ᱱᱟᱹᱞᱤ ᱨᱮᱠᱚ ᱜᱤᱰᱤ ᱠᱟᱫᱮᱭᱟ᱾ ᱩᱱ ᱫᱚ ᱟᱞᱮ ᱫᱚ ᱦᱚᱯᱚᱱ ᱱᱚᱣᱟ ᱨᱮᱱᱟᱜ ᱱᱤᱛᱚᱜ ᱫᱷᱟᱹᱨᱤᱡ ᱤᱭᱟᱹ ᱵᱟᱭ ᱚᱰᱚᱠ ᱠᱟᱱᱟ᱾ ᱟᱞᱮ ᱫᱚ ᱠᱟᱹᱡ ᱜᱮᱞᱮ ᱛᱟᱦᱮᱸ ᱠᱟᱱᱟ ᱩᱱ ᱫᱚ, ᱱᱤᱛᱚᱜ ᱥᱤᱠᱠᱷᱤᱛᱚ ᱦᱩᱭ ᱠᱟᱛᱮ ᱟᱨ ᱱᱤᱛᱚᱜ, ᱦᱳᱭ᱾ ᱟᱞᱮ ᱫᱚ ᱱᱤᱛᱚᱜ ᱤᱭᱟᱹ ᱠᱟᱛᱮ ᱟᱨᱚ ᱱᱩᱭ ᱤᱭᱟᱹ, ᱱᱩᱭ, ᱱᱩᱭ ᱟᱨᱦᱚᱸ ᱠᱚ ᱫᱟᱞ ᱠᱮᱫᱮ ᱛᱟᱞᱮᱭᱟ᱾ ᱢᱟᱥᱮ, ᱮᱱᱠᱷᱟᱱ ᱢᱟ ᱵᱟᱡᱟᱨ ᱦᱚᱲ ᱟᱞᱮ ᱠᱚ ᱤᱭᱟᱹ ᱠᱮᱫ ᱞᱮᱭᱟ᱾ ᱚᱱᱟ ᱵᱟᱡᱟᱨ ᱨᱮᱱ ᱦᱚᱲ ᱜᱮᱠᱚ, ᱚᱱᱟ ᱵᱟᱡᱟᱨ ᱨᱮᱱ ᱦᱚᱲ ᱜᱮ᱾ ᱟᱪᱪᱷᱟ, ᱟᱪᱪᱷᱟ᱾ ᱤᱧ ᱟᱭᱳ ᱦᱚᱸᱠᱚ ᱜᱚᱡ ᱟᱠᱟᱫᱮᱭᱟ, ᱱᱩᱭ ᱦᱚᱸᱠᱚ ᱫᱟᱞ ᱠᱮᱫᱮᱭᱟ᱾ ᱢᱟᱥᱮ, ᱮᱱᱠᱷᱟᱱ ᱵᱟᱹᱭ ᱵᱟᱹᱭ ᱛᱮ ᱟᱵᱚ ᱥᱟᱱᱛᱟᱲ ᱫᱚᱵᱚᱱ ᱤᱭᱟᱹᱜ ᱠᱟᱱᱟ᱾ ᱛᱚ ᱟᱢ ᱞᱮ ᱡᱤᱛᱟᱹᱣ ᱠᱮᱫ ᱢᱮᱭᱟ ᱛᱮᱦᱮᱧ, ᱢᱟ ᱟᱞᱮ ᱱᱚᱣᱟ ᱠᱚ ᱡᱷᱚᱛᱚ ᱚᱰᱚᱠ ᱟᱞᱮ ᱢᱮ᱾ ᱟᱨ ᱱᱚᱣᱟ ᱡᱩᱫᱤᱢ ᱚᱰᱚᱠ ᱟᱞᱮᱭᱟ, ᱟᱨᱚ ᱠᱟᱞᱚᱢ ᱦᱚᱸ ᱟᱨᱚ ᱡᱤᱛᱟᱹᱣ ᱢᱮᱭᱟ᱾ ᱛᱚ ᱱᱤᱛᱚᱜ ᱟᱵᱚᱭᱤᱡ ᱦᱮᱢᱚᱱᱛ ᱫᱟᱫᱟ ᱴᱷᱮᱱ ᱦᱚᱸ ᱱᱚᱣᱟ ᱠᱚ ᱨᱟᱜᱮᱜᱼᱟ, ᱱᱚᱣᱟ ᱵᱷᱟᱭᱨᱚᱥᱚᱞ ᱨᱮᱱ ᱥᱩᱢᱩᱝ ᱫᱚ ᱵᱟᱝᱟ, ᱯᱩᱨᱟᱹ ᱥᱟᱱᱛᱟᱞ, ᱠᱷᱮᱨᱣᱟᱲ, ᱟᱹᱫᱤᱵᱟᱹᱥᱤ ᱥᱟᱱᱟᱢ ᱠᱚᱜᱮ ᱱᱚᱣᱟ ᱠᱚ ᱞᱟᱹᱭ ᱦᱚᱪᱚᱭᱮᱫᱼᱟ ᱡᱮ ᱟᱵᱚᱣᱟᱜ ᱦᱚᱠ, ᱢᱤᱫᱴᱟᱝ ᱥᱚᱢᱟᱱᱛᱟ ᱨᱮᱱᱟᱜ ᱡᱟᱦᱟᱸ ᱨᱩᱯ ᱨᱮᱠᱷᱟ ᱠᱟᱱ ᱛᱟᱵᱚᱱᱟ, ᱚᱱᱟ ᱵᱚᱨᱠᱟᱨᱟᱨ ᱚᱠᱟ ᱨᱮᱦᱚᱸ ᱵᱟᱝ ᱧᱮᱞᱚᱜᱚᱜ ᱠᱟᱱᱟ᱾ ᱡᱚᱵᱚᱨ ᱡᱚᱥᱛᱤ ᱠᱚ ᱫᱟᱞᱮᱫ ᱵᱚᱱᱟ, ᱱᱩᱭ ᱡᱟᱱᱟᱢ ᱟᱭᱳ ᱨᱮᱯ ᱠᱟᱛᱮ ᱠᱚ ᱜᱚᱡ ᱠᱮᱫᱮ ᱛᱮ ᱱᱟᱞᱤ ᱨᱮᱠᱚ ᱜᱤᱰᱤ ᱠᱟᱫᱮᱭᱟ᱾ ᱟᱨ ᱚᱱᱟ ᱞᱟᱹᱜᱤᱫ ᱛᱮ ᱱᱤᱛᱚᱜ ᱠᱮᱥ ᱯᱮᱱᱰᱤᱝ ᱨᱮ ᱢᱮᱱᱟᱜᱼᱟ᱾ ᱵᱷᱟᱭᱨᱚᱥᱚᱞ ᱟᱹᱛᱩ ᱵᱟᱨ ᱵᱟᱨ ᱴᱟᱨᱜᱮᱴ ᱨᱮ ᱪᱮᱫᱟᱜ ᱦᱩᱭᱩᱜ ᱠᱟᱱᱟ, ᱠᱟᱨᱚᱱ ᱟᱹᱞᱤᱧ ᱵᱟᱹᱞᱤᱧ ᱵᱟᱲᱟᱭᱟ᱾ ᱛᱚ ᱟᱯᱮ ᱴᱷᱮᱱ ᱜᱮ ᱱᱚᱣᱟ ᱞᱤᱧ, ᱢᱟᱱᱮ ᱞᱤᱧ ᱟᱥ ᱞᱤᱧ ᱠᱷᱚᱡᱚᱜ ᱠᱟᱱᱟ, ᱫᱤᱥᱚᱢ ᱦᱚᱲ ᱴᱷᱮᱱ ᱱᱚᱣᱟ ᱜᱮ ᱟᱥ ᱞᱤᱧ ᱠᱷᱚᱡᱚᱜ ᱠᱟᱱᱟ, ᱡᱩᱫᱤ ᱟᱵᱚ ᱥᱟᱹᱨᱤᱜᱮ ᱥᱟᱶᱛᱟ ᱫᱚᱨᱚᱫᱤᱭᱟᱹ ᱠᱟᱱᱟ ᱵᱚᱱ, ᱮᱱᱠᱷᱟᱱ ᱱᱚᱰᱮ ᱠᱚᱢ ᱥᱮ ᱠᱚᱢ ᱯᱟᱨᱜᱟᱱᱟ ᱵᱟᱵᱟ ᱦᱤᱡᱩᱜ ᱫᱚᱨᱠᱟᱨᱚᱜ ᱠᱟᱱᱟ ᱱᱤᱛᱚᱜ, ᱫᱮᱥ ᱯᱟᱨᱜᱟᱱᱟ ᱵᱟᱵᱟ ᱦᱤᱡᱩᱜ ᱫᱚᱨᱠᱟᱨᱚᱜ ᱠᱟᱱᱟ ᱱᱤᱛᱚᱜ᱾ ᱟᱵᱚ ᱯᱟᱨᱟᱱᱤᱠ ᱡᱟᱦᱟᱸ ᱛᱤᱱᱟᱹᱜ ᱜᱮ ᱟᱛᱳ ᱴᱚᱞᱟ ᱨᱮᱱ ᱢᱟᱱᱮ ᱯᱩᱲᱥᱤ ᱠᱚ ᱢᱮᱱᱟᱜ ᱠᱚᱣᱟ, ᱱᱩᱠᱩ ᱠᱚᱦᱚᱸ ᱱᱚᱣᱟ ᱵᱟᱨᱮᱛᱮ ᱪᱟᱨᱪᱟ ᱫᱚᱨᱠᱟᱨᱚᱜ ᱠᱟᱱᱟ, ᱜᱟᱞᱚᱪ ᱫᱚᱨᱠᱟᱨᱚᱜ ᱠᱟᱱᱟ, ᱢᱤᱫ ᱵᱟᱨ ᱫᱤᱥᱟᱹ ᱦᱩᱫᱤᱥ ᱦᱚᱸ ᱱᱤᱦᱟᱹᱛᱤ ᱮᱢ ᱫᱚᱨᱠᱟᱨᱚᱜ ᱠᱟᱱᱟ, ᱡᱟᱦᱟᱸᱛᱮ ᱦᱤᱡᱩᱜ ᱠᱟᱱ ᱫᱤᱱ ᱨᱮ ᱟᱨᱚ ᱱᱚᱣᱟ ᱵᱮᱥᱤ ᱟᱱᱟᱴ ᱥᱮᱫ ᱟᱞᱚ ᱪᱟᱞᱟᱜ ᱢᱟ᱾ ᱛᱚ ᱱᱚᱜᱼᱚᱭ ᱯᱮ ᱟᱸᱡᱚᱢ ᱠᱮᱫ ᱛᱟᱵᱚᱱᱟ, ᱱᱚᱜᱼᱚ ᱱᱚᱝᱠᱟ ᱠᱟᱱᱰ ᱦᱩᱭ ᱟᱠᱟᱱᱟ ᱱᱚᱣᱟ ᱵᱷᱟᱭᱨᱚᱥᱚᱞ ᱯᱨᱤᱛᱷᱤᱵᱤ ᱦᱮᱢᱵᱨᱚᱢ ᱜᱮᱥᱮ, ᱯᱨᱤᱛᱷᱤᱵᱤ ᱦᱮᱢᱵᱨᱚᱢ ᱜᱚᱢᱠᱮ ᱥᱟᱞᱟᱜ᱾ ᱟᱨ ᱟᱯᱮ ᱱᱚᱣᱟ ᱨᱮ ᱪᱮᱫ ᱯᱮ ᱞᱟᱹᱭ ᱛᱟᱵᱚᱱᱟ, ᱟᱯᱮᱭᱟᱜ ᱨᱟᱭ ᱱᱤᱦᱟᱹᱛᱤ ᱯᱮ ᱞᱟᱹᱭ ᱛᱟᱵᱚᱱᱟ, ᱟᱨ ᱵᱮᱥᱤ ᱠᱷᱚᱱ ᱵᱮᱥᱤ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ, ᱡᱮ ᱟᱵᱚ ᱥᱟᱶᱛᱟ ᱨᱮᱱ ᱦᱚᱲ ᱠᱚ ᱪᱤᱨᱜᱟᱹᱞᱚᱜ ᱛᱟᱵᱚᱱ ᱢᱟ, ᱪᱮᱸᱜᱷᱟᱜ ᱛᱟᱵᱚᱱ ᱢᱟᱠᱚ᱾ ᱡᱟᱦᱟᱸ ᱛᱤᱱᱟᱹᱜ ᱜᱮ ᱥᱚᱢᱟᱡᱽ ᱥᱮᱵᱟ, ᱡᱟᱦᱟᱸ ᱛᱤᱱᱟᱹᱜ ᱜᱮ ᱨᱟᱡᱽᱱᱮᱛᱟ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱵᱚᱨᱮᱱ ᱥᱚᱢᱩᱫᱟᱭ ᱨᱮᱱ ᱵᱩᱫᱽᱫᱷᱤᱡᱤᱵᱤ ᱦᱚᱲ ᱢᱮᱱᱟᱜ ᱠᱚᱣᱟ, ᱩᱱᱠᱩ ᱴᱷᱮᱱ ᱥᱮᱴᱮᱨ ᱛᱟᱵᱚᱱ ᱯᱮ, ᱟᱨ ᱩᱱᱠᱩ ᱱᱚᱰᱮ ᱠᱚ ᱦᱤᱡᱩᱜ ᱢᱟ, ᱟᱵᱚ ᱱᱚᱰᱮ ᱠᱷᱚᱱᱟᱜ ᱠᱚ ᱫᱩᱜ ᱚᱣᱟᱨ ᱵᱚᱱ ᱢᱟ, ᱨᱟᱠᱟᱵ ᱵᱚᱱ ᱢᱟᱠᱚ᱾ ᱟᱨ ᱱᱚᱣᱟ ᱜᱚᱲᱚ ᱞᱟᱹᱜᱤᱫ ᱛᱮ ᱟᱯᱮ ᱥᱟᱱᱟᱢ ᱠᱚᱴᱷᱮᱱ ᱞᱮ ᱱᱮᱦᱚᱨᱚᱜ ᱠᱟᱱᱟ᱾ ᱱᱤᱭᱟᱹ ᱠᱚ ᱢᱮᱱ ᱠᱟᱛᱮ ᱜᱮ ᱟᱯᱮ ᱥᱟᱱᱟᱢ ᱠᱚᱜᱮ ᱡᱚᱦᱟᱨ᱾